ᱵᱷᱟᱨᱚᱛ ᱥᱚᱨᱠᱟᱨ ᱪᱮ ᱳᱰᱤᱥᱟ ᱥᱚᱨᱠᱟᱨ ᱢᱟᱱᱮ ᱞᱟᱜᱟ ᱞᱟᱹᱜᱤᱫ ᱛᱮ, ᱩᱪᱷᱮᱫ ᱞᱟᱹᱜᱤᱫ ᱛᱮ ᱢᱟᱱᱮ ᱪᱮᱥᱴᱟ ᱞᱮᱫᱼᱟ, ᱱᱳᱴᱤᱥ ᱮ ᱡᱟᱹᱨᱤ ᱞᱮᱫᱼᱟ᱾ ᱚᱱᱟ ᱤᱫᱤ ᱠᱟᱛᱮ 2022 ᱡᱩᱞᱟᱭ 10/7 ᱨᱮ ᱚᱱᱟ ᱫᱚ ᱵᱮᱨᱮᱫ ᱠᱮᱜᱼᱟ ᱵᱚ᱾ ᱟᱨ ᱚᱱᱟ ᱤᱫᱤ ᱠᱟᱛᱮ ᱜᱮ ᱛᱮᱦᱮᱧ ᱟᱡᱟᱜ ᱡᱟᱱᱟᱢ ᱢᱟᱦᱟ ᱢᱟᱱᱟᱣ ᱞᱮᱠᱟᱛᱮ ᱱᱟᱦᱟᱜ ᱵᱚ ᱢᱟᱱᱟᱣᱮᱫᱼᱟ ᱵᱚᱱ ᱱᱟᱦᱟᱜ᱾ ᱢᱟᱹᱡᱷᱤ ᱦᱟᱲᱟᱢ ᱠᱤ ᱠᱚᱦᱩᱪᱷᱚ ᱠᱚ ᱢᱤᱛᱟᱹᱧ ᱠᱟᱱᱟ, ᱠᱮᱛᱮ ᱱᱚᱵᱚ, ᱢᱟᱱᱮ ᱴᱟᱠᱟ ᱯᱩᱭᱥᱟᱹ ᱢᱟᱱᱮ ᱠᱚ ᱡᱷᱟᱞᱠᱟᱣᱟᱫ ᱞᱤᱧ ᱛᱟᱦᱮᱸᱫ᱾ ᱛᱟᱯᱚᱨᱮ ᱟᱞᱮ ᱟᱹᱛᱩ ᱦᱚᱲᱤᱧ ᱢᱮᱛᱟ ᱠᱚ ᱠᱟᱱᱟ, ᱢᱟ ᱱᱚᱜᱼᱚᱭ ᱱᱚᱝᱠᱟᱧ ᱠᱟᱱᱟ ᱠᱚ, ᱴᱟᱠᱟ ᱯᱩᱭᱥᱟᱹᱧ ᱥᱟᱵᱟ ᱪᱮ ᱪᱮᱫ ᱤᱧ ᱪᱮᱠᱟᱭᱟ? ᱢᱟᱱᱮ ᱪᱮᱫ, ᱫᱟᱹᱛᱟᱹᱱᱤ ᱥᱟᱠᱟᱢ ᱠᱚ ᱦᱮᱡ ᱞᱮ ᱪᱟᱞᱟᱜ ᱠᱟᱱ ᱠᱷᱟᱱ ᱜᱟᱨᱰ ᱯᱷᱚᱨᱮᱥᱴ ᱨᱮᱠᱚ ᱢᱟᱱᱟᱭᱮᱫ ᱞᱮᱭᱟ᱾ ᱛᱟᱨᱯᱚᱨᱮ ᱚᱱᱟ ᱤᱫᱤ ᱛᱮ ᱟᱞᱮ ᱢᱟᱱᱮ ᱱᱚᱣᱟ ᱯᱮᱥᱟ ᱫᱷᱤᱨᱤ ᱢᱟᱱᱟᱣ ᱛᱮᱞᱮ ᱢᱟᱱᱟᱣ, ᱢᱟᱱᱮ ᱢᱟᱱᱟᱣᱮᱫᱼᱟ ᱞᱮ᱾ ᱚᱱᱟ ᱤᱫᱤ ᱛᱮᱜᱮ ᱪᱮᱫ ᱦᱚᱸ ᱢᱟᱱᱮ ᱚᱥᱩᱵᱤᱫᱷᱟ, ᱢᱟᱱᱮ ᱩᱱᱠᱩ ᱯᱷᱚᱨᱮᱥᱴ ᱨᱮᱠᱚ ᱩᱱᱠᱩ ᱢᱟᱱᱮ ᱟᱨ ᱫᱟᱵᱟᱣ ᱠᱟᱱᱟ ᱠᱚ, ᱢᱟᱱᱮ ᱚᱱᱠᱟ ᱫᱚ ᱵᱟᱠᱚ ᱚᱵᱡᱮᱠᱥᱚᱱᱮᱫ ᱞᱮᱭᱟ᱾ ᱥᱟᱹᱜᱩᱱ ᱫᱟᱨᱟᱢ ᱵᱟᱞᱮ ᱠᱟᱛᱷᱟ᱾ ᱟᱹᱞᱤᱧᱟᱜ ᱧᱩᱛᱩᱢ ᱫᱚ ᱠᱟᱨᱟᱢ ᱥᱚᱨᱮᱱ, ᱟᱹᱛᱩ ᱟᱞᱟᱯᱟᱹᱱᱤ ᱟᱨ ᱛᱷᱟᱱᱟ ᱵᱤᱥᱩ, ᱡᱤᱞᱟ ᱢᱚᱭᱩᱨᱵᱷᱚᱸᱡᱽ᱾ ᱟᱨ ᱜᱚᱢᱠᱮ, ᱛᱮᱦᱮᱧ ᱱᱚᱣᱟ ᱡᱟᱭᱜᱟ ᱨᱮ, ᱟᱞᱟᱯᱟᱹᱱᱤ ᱡᱟᱭᱜᱟ ᱨᱮ, ᱢᱮᱱᱫᱚ ᱯᱮᱥᱟ ᱫᱷᱤᱨᱤ ᱡᱟᱦᱟᱸ ᱵᱤᱫ ᱟᱨ ᱪᱮ ᱛᱮᱦᱮᱧ ᱱᱚᱣᱟ ᱢᱟᱱᱟᱣ ᱵᱟᱛᱟᱣ ᱧᱮᱞᱚᱜ ᱠᱟᱱ ᱛᱟᱦᱮᱸᱫ, ᱵᱚᱸᱜᱟ ᱵᱩᱨᱩ ᱨᱮᱱᱟᱜ ᱪᱤᱛᱟᱹᱨ ᱢᱤᱫ ᱵᱟᱨ ᱧᱮᱞᱚᱜ ᱠᱟᱱ ᱛᱟᱦᱮᱸᱫ, ᱛᱮᱦᱮᱧ ᱱᱚᱣᱟ ᱯᱮᱥᱟ ᱫᱷᱤᱨᱤ ᱚᱠᱟ ᱞᱮᱠᱟᱱᱟᱜ ᱩᱭᱦᱟᱹᱨ ᱵᱷᱟᱵᱽᱱᱟ ᱤᱫᱤ ᱠᱟᱛᱮ ᱛᱮᱦᱮᱧ ᱱᱚᱰᱮ ᱵᱤᱫ ᱮᱱᱟ? ᱱᱚᱣᱟ ᱨᱮᱭᱟᱜ ᱩᱭᱦᱟᱹᱨ ᱵᱷᱟᱵᱽᱱᱟ ᱫᱚ ᱟᱹᱰᱤᱜᱟᱱ ᱛᱟᱦᱮᱸ ᱠᱟᱱᱟ᱾ ᱢᱟᱱᱮ ᱱᱚᱣᱟ ᱨᱮᱭᱟᱜ ᱪᱮᱫ ᱞᱮᱠᱟ ᱯᱮᱥᱟ ᱫᱷᱤᱨᱤ ᱵᱤᱫ ᱞᱮᱠᱷᱟᱱ ᱪᱮᱫ ᱞᱟᱵᱷ ᱢᱮᱱᱟᱜᱼᱟ, ᱪᱮᱫ ᱫᱚ ᱵᱟᱹᱱᱩᱜ ᱟᱱᱟ᱾ ᱛᱮᱦᱮᱧ ᱟᱵᱚ ᱢᱟ ᱵᱤᱨ ᱡᱟᱯᱟᱜ ᱨᱮ ᱢᱮᱱᱟᱜ ᱵᱚᱱᱟ, ᱟᱨ ᱥᱟᱠᱟᱢ ᱫᱟᱹᱛᱟᱹᱱᱤ ᱦᱚᱸᱵᱚᱱ ᱫᱚᱨᱠᱟᱨ ᱜᱮᱭᱟ, ᱥᱟᱦᱟᱱ ᱦᱚᱸᱵᱚᱱ ᱫᱚᱨᱠᱟᱨ ᱜᱮᱭᱟ᱾ ᱟᱨ ᱱᱚᱣᱟ ᱵᱤᱨ ᱵᱩᱨᱩ ᱫᱚ ᱟᱵᱚᱣᱟᱜ ᱠᱟᱱᱟ ᱢᱮᱱᱛᱮ ᱚᱱᱠᱟ ᱞᱤᱧ ᱞᱟᱹᱭᱟᱫ ᱠᱚᱣᱟ᱾ ᱟᱨ ᱱᱚᱰᱮ ᱫᱚ ᱟᱵᱚᱣᱟᱜ ᱚᱫᱷᱤᱠᱟᱨ ᱟᱹᱰᱤᱜᱟᱱ ᱢᱮᱱᱟᱜᱼᱟ᱾ ᱜᱚᱢᱠᱮ, ᱵᱟᱰᱟᱭ ᱥᱟᱱᱟ ᱞᱤᱧᱟ, ᱥᱟᱱᱟᱢ ᱠᱷᱟᱴᱚ ᱛᱮᱵᱤᱱ ᱞᱟᱹᱭᱟ, ᱛᱮᱦᱮᱧ ᱡᱟᱦᱟᱸ ᱛᱤᱱᱟᱹᱜ ᱯᱮᱥᱟ ᱨᱮ ᱟᱹᱱᱟᱹᱨᱤ ᱢᱮᱱᱟᱜᱼᱟ, ᱢᱮᱱᱫᱚ ᱪᱮᱫ ᱪᱮᱫ ᱟᱹᱱᱟᱹᱨᱤ ᱠᱚ ᱚᱱᱠᱟᱱᱟᱜ ᱢᱮᱱᱟᱜᱼᱟ, ᱪᱮ ᱟᱹᱫᱤᱵᱟᱹᱥᱤ ᱠᱚᱠᱚ ᱵᱟᱧᱪᱟᱜᱼᱟ, ᱪᱮ ᱟᱹᱫᱤᱵᱟᱹᱥᱤ ᱠᱚᱣᱟᱜ ᱛᱮᱦᱮᱧ ᱯᱨᱚᱴᱮᱥᱴ ᱞᱟᱹᱜᱤᱫ ᱛᱮ ᱩᱱᱠᱩᱣᱟᱜ ᱯᱚᱨᱚᱢᱯᱚᱨᱟ ᱥᱚᱝᱥᱠᱨᱤᱛᱤ ᱡᱤᱣᱤᱫ ᱫᱚᱦᱚ ᱞᱟᱹᱜᱤᱫ ᱛᱮ ᱚᱠᱟ ᱞᱮᱠᱟᱱ ᱟᱹᱱᱟᱹᱨᱤ ᱠᱚ ᱢᱮᱱᱟᱜᱼᱟ? ᱟᱹᱱᱟᱹᱨᱤ ᱫᱚ ᱚᱱᱠᱟ ᱫᱚ ᱵᱟᱧᱪᱟᱣ ᱞᱟᱹᱜᱤᱫ ᱫᱚ ᱟᱹᱰᱤ ᱜᱟᱱ ᱜᱮ ᱢᱮᱱᱟᱜᱼᱟ᱾ ᱟᱨ ᱱᱚᱣᱟ ᱡᱟᱦᱟᱸ ᱯᱮᱥᱟ ᱟᱭᱤᱱ ᱡᱟᱦᱟᱸ ᱢᱟᱱᱮ 1996 ᱢᱚᱥᱤᱦᱟ ᱨᱮ ᱜᱤᱭᱟᱱᱤ ᱡᱚᱭᱮᱞ ᱥᱤᱝ ᱨᱟᱥᱴᱨᱚᱯᱚᱛᱤ ᱛᱟᱦᱮᱸ ᱠᱟᱱ ᱵᱮᱲᱟ ᱨᱮ ᱩᱱᱠᱤᱱ ᱱᱚᱣᱟ ᱫᱚ ᱩᱪᱷᱟᱹᱱ ᱞᱮᱫᱼᱟ ᱠᱤᱱ ᱫᱤᱞᱞᱤ ᱨᱮ᱾ ᱚᱸᱰᱮ ᱠᱷᱚᱱ ᱢᱟᱱᱮ ᱟᱵᱚ ᱵᱚᱱ ᱵᱟᱲᱟᱭ ᱠᱮᱜᱼᱟ᱾ ᱟᱨ ᱱᱚᱣᱟ ᱟᱭᱤᱱ ᱡᱟᱦᱟᱸ ᱛᱤᱱᱟᱹᱜ ᱠᱤᱱ ᱞᱟᱹᱭ ᱞᱮᱫ ᱛᱟᱦᱮᱸ ᱠᱟᱱᱟ, ᱯᱮᱥᱟ ᱟᱭᱤᱱ 244(1) ᱫᱷᱟᱨᱟ, ᱚᱱᱟ ᱵᱷᱤᱛᱨᱤ ᱨᱮ ᱟᱹᱱ ᱟᱹᱨᱤ ᱟᱵᱚᱣᱟᱜ ᱟᱹᱥᱩᱞᱚᱜ, ᱟᱵᱚᱣᱟᱜ ᱵᱟᱧᱪᱟᱣ, ᱟᱵᱚ ᱪᱮᱫ ᱞᱮᱠᱟ ᱨᱮᱵᱚᱱ ᱛᱟᱦᱮᱱᱟ, ᱢᱟᱱᱮ ᱚᱱᱟᱨᱮ ᱟᱹᱱᱟᱹᱨᱤ ᱟᱹᱰᱤᱜᱟᱱ ᱢᱮᱱᱟᱜᱼᱟ᱾ ᱟᱨ ᱚᱱᱟ ᱦᱤᱥᱟᱹᱵ ᱛᱮ ᱟᱵᱚ ᱛᱮᱦᱮᱧ ᱟᱵᱚ ᱞᱮᱠᱟ ᱵᱚᱱ ᱛᱟᱦᱮᱱᱟ᱾ ᱟᱞᱦᱟᱯᱟᱹᱲᱤ ᱨᱤᱱᱤᱡ ᱱᱟᱦᱟᱜ ᱫᱤᱥᱟᱹ ᱩᱫᱩᱜ ᱞᱮᱠᱟᱛᱮ ᱢᱮᱱᱟᱜ ᱟᱠᱟᱫ ᱞᱤᱧᱟᱹ᱾ ᱜᱚᱢᱠᱮ, ᱛᱮᱦᱮᱧ ᱱᱚᱣᱟ ᱡᱟᱭᱜᱟ ᱨᱮ ᱢᱮᱱᱫᱚ ᱥᱤᱢᱲᱤᱯᱟᱲ ᱡᱟᱯᱟᱜ ᱨᱮ ᱢᱮᱱᱟᱜ ᱵᱚᱱᱟ᱾ ᱥᱤᱢᱲᱤᱯᱟᱲ ᱵᱤᱨ ᱵᱟᱜᱟᱱ ᱮᱥᱮᱫ ᱞᱟᱹᱜᱤᱫ ᱛᱮ ᱥᱚᱨᱠᱟᱨ ᱟᱭᱢᱟ ᱞᱮᱠᱟᱱᱟᱜ ᱡᱳᱡᱚᱱᱟᱭ ᱠᱩᱨᱩᱢᱩᱴᱩᱭᱮᱫᱼᱟ ᱪᱮ ᱟᱨ ᱩᱱᱠᱩᱱᱟᱜ ᱯᱚᱫᱚᱠᱷᱮᱯ ᱮ ᱥᱟᱵ ᱨᱟᱠᱟᱵᱮᱜᱼᱟ᱾ ᱦᱤᱡᱩᱜ ᱠᱟᱱ ᱫᱤᱱ ᱨᱮ ᱱᱚᱣᱟ ᱥᱤᱢᱲᱤᱯᱟᱲ ᱫᱷᱟᱨᱮ ᱫᱷᱟᱨᱮ ᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱠᱚᱣᱟ, ᱢᱮᱱᱠᱷᱟᱱ ᱱᱩᱠᱩ ᱠᱚᱭ ᱥᱟᱦᱟ ᱠᱚᱣᱟ ᱟᱨ ᱱᱚᱰᱮ ᱪᱮᱴᱨᱟ ᱛᱟᱹᱨᱩᱵ ᱠᱚ ᱡᱟᱦᱟᱸ ᱞᱮᱠᱟ ᱢᱮᱱᱟᱜ ᱠᱚᱣᱟ, ᱱᱩᱠᱩ ᱠᱚ ᱯᱨᱚᱴᱮᱠᱴ ᱛᱮ, ᱱᱩᱠᱩ ᱠᱚ ᱡᱤᱣᱤᱫ ᱫᱚᱦᱚ ᱞᱟᱹᱜᱤᱫ ᱛᱮ ᱦᱟᱯᱮᱱ ᱫᱤᱱ ᱞᱟᱹᱜᱤᱫ ᱪᱮᱫ ᱞᱮᱠᱟ ᱠᱚ ᱛᱟᱦᱮᱱᱟ ᱥᱩᱨᱚᱠᱷᱤᱛ, ᱱᱚᱣᱟ ᱵᱟᱠᱷᱨᱟ ᱛᱮ ᱩᱭᱦᱟᱹᱨ ᱵᱷᱟᱵᱽᱱᱟᱭᱮᱫᱼᱟᱭ᱾ ᱱᱚᱣᱟ ᱨᱮ ᱟᱯᱮ ᱚᱠᱟ ᱞᱮᱠᱟᱱᱟᱜ ᱱᱚᱣᱟ ᱟᱱᱟᱴ ᱪᱮ ᱛᱮᱦᱮᱧ ᱜᱚᱵᱷᱢᱮᱱᱴ ᱯᱟᱦᱴᱟ ᱚᱠᱟ ᱞᱮᱠᱟᱱᱟᱜ ᱱᱚᱰᱮ ᱦᱟᱨᱠᱮᱛ ᱥᱟᱥᱮᱛ ᱧᱮᱞᱚᱜᱚᱜᱼᱟ? ᱜᱚᱢᱠᱮ, ᱱᱚᱣᱟ ᱠᱟᱛᱷᱟ ᱢᱟ ᱟᱞᱮ ᱵᱩᱨᱩ ᱫᱷᱟᱨᱮ ᱦᱚᱲ ᱫᱚ ᱡᱚᱛᱚ ᱜᱮᱞᱮ ᱴᱷᱤᱠᱟᱹᱭᱮᱫ ᱜᱮᱭᱟ᱾ ᱟᱫᱚ ᱚᱱᱟ ᱜᱮᱠᱚ ᱢᱮᱱ ᱞᱮᱠᱟ, ᱛᱤᱱ ᱡᱚᱦᱚᱜ ᱢᱩ ᱨᱮ ᱫᱟᱜ ᱵᱚᱞᱚᱱᱟ, ᱩᱱ ᱡᱚᱦᱚᱜ ᱛᱮᱨᱮᱵᱚᱱ ᱦᱚᱨᱚᱵᱚᱨᱚᱜᱼᱟ᱾ ᱱᱚᱣᱟ 22 ᱱᱟᱦᱟᱜ, ᱱᱚᱜᱼᱚᱭ ᱟᱵᱚ ᱱᱚᱰᱮ ᱱᱟᱦᱟᱜ 10 ᱡᱩᱞᱟᱭ 22 ᱨᱮ ᱱᱚᱰᱮ ᱯᱮᱥᱟ ᱜᱨᱟᱢ ᱥᱚᱵᱷᱟ ᱵᱤᱫ ᱮᱱᱟ, ᱱᱚᱣᱟ ᱫᱷᱤᱨᱤ ᱵᱤᱫ ᱮᱱᱟ᱾ ᱱᱚᱣᱟ ᱠᱷᱚᱱ 3 ᱥᱮᱨᱢᱟ ᱢᱟᱲᱟᱝ ᱨᱮ ᱱᱚᱣᱟ ᱡᱤᱱᱤᱥ ᱜᱮᱞᱮ ᱵᱟᱲᱟᱭ ᱛᱟᱦᱮᱱᱚᱜ᱾ ᱯᱚᱱᱰᱤᱛ ᱨᱚᱜᱷᱩᱱᱟᱛᱷ ᱜᱚᱢᱠᱮ ᱛᱟᱹᱠᱤᱱ ᱨᱚᱲᱮᱭᱟ ᱢᱮᱱᱡᱟᱨ ᱠᱤᱱ ᱢᱤᱴᱤᱝ ᱠᱤᱱ ᱦᱚᱦᱚ ᱞᱮᱫ ᱛᱟᱦᱮᱱ, ᱩᱱ ᱡᱚᱦᱚᱜ ᱞᱮ ᱥᱮᱱ ᱞᱮᱱ ᱛᱟᱦᱮᱱᱚᱜ᱾ ᱢᱮᱱᱠᱷᱟᱱ ᱩᱱ ᱡᱚᱦᱚᱜ ᱫᱚ ᱟᱞᱮᱭᱟᱜ ᱵᱚᱦᱚᱜ ᱨᱮ ᱵᱟᱝ ᱵᱚᱞᱚ ᱞᱮᱱ ᱛᱟᱦᱮᱱᱚᱜ᱾ 3 ᱥᱮᱨᱢᱟ ᱡᱟᱠᱮ ᱛᱷᱤᱨ ᱛᱷᱟᱨ ᱞᱮ ᱛᱟᱦᱮᱸ ᱠᱟᱱᱟ᱾ ᱡᱮᱛᱮ ᱵᱮᱲᱮ ᱟᱞᱮ ᱱᱚᱰᱮ ᱠᱷᱚᱱ ᱩᱪᱪᱷᱮᱫ ᱧᱩᱛᱩᱢ ᱛᱮ ᱱᱳᱴᱤᱥ ᱦᱮᱡ ᱮᱱᱟ, ᱮᱱᱠᱷᱟᱱ ᱢᱩ ᱨᱮ ᱫᱟᱜ ᱵᱚᱞᱚᱭᱮᱱ ᱞᱮᱠᱟ ᱞᱮ ᱵᱩᱡᱷᱟᱹᱣ ᱠᱮᱜᱼᱟ᱾ ᱟᱨ ᱮᱱ ᱠᱟᱛᱮ ᱩᱛᱟᱹᱨ 3 ᱥᱮᱨᱢᱟ ᱯᱚᱨᱮ ᱩᱛᱟᱹᱨ ᱟᱞᱮ ᱱᱚᱰᱮ ᱱᱚᱣᱟ ᱯᱮᱥᱟ ᱜᱨᱟᱢ ᱥᱚᱵᱷᱟ ᱵᱮᱱᱟᱣ ᱠᱮᱫ ᱛᱮᱞᱮ ᱱᱚᱣᱟ ᱱᱟᱦᱟᱜ ᱫᱷᱤᱨᱤ ᱞᱮ ᱵᱤᱫ ᱠᱮᱜᱼᱟ᱾ ᱯᱮᱥᱟ ᱜᱨᱟᱢ ᱥᱚᱵᱷᱟ ᱡᱟᱦᱟᱸ ᱜᱮ ᱱᱟᱦᱟᱜ ᱟᱵᱚ ᱱᱚᱣᱟ ᱱᱤᱭᱚᱢ ᱠᱚ ᱯᱷᱚᱨᱢ ᱯᱷᱤᱞᱟᱯ ᱠᱟᱛᱮ ᱟᱵᱚᱨᱮᱱ ᱮᱦᱚᱵ ᱠᱷᱚᱱ ᱥᱚᱨᱯᱚᱧᱪ ᱠᱷᱚᱱ ᱦᱟᱸᱰᱮ ᱟᱵᱚ ᱱᱟᱦᱟᱜ ᱨᱟᱥᱴᱨᱚᱯᱚᱛᱤ ᱦᱟᱹᱵᱤᱡ ᱛᱮ ᱡᱚᱛᱚ ᱰᱤᱯᱟᱨᱴᱢᱮᱱᱴ, ᱡᱚᱛᱚ ᱚᱯᱷᱤᱥᱟᱨ ᱞᱮ ᱵᱟᱲᱟᱭ ᱦᱚᱪᱚ ᱠᱮᱫ ᱠᱚᱣᱟ ᱡᱮ ᱟᱞᱦᱟᱯᱟᱹᱲᱤ ᱫᱚ ᱯᱮᱥᱟ ᱜᱨᱟᱢ ᱥᱚᱵᱷᱟ ᱠᱮᱜᱼᱟ ᱞᱮ᱾ ᱟᱠᱚ ᱯᱷᱚᱨᱮᱥᱴ ᱞᱮᱱᱰ ᱨᱮ ᱱᱚᱰᱮ ᱵᱚᱱᱚ ᱵᱤᱵᱷᱟᱜᱽ ᱧᱩᱛᱩᱢ ᱛᱮ ᱟᱠᱚᱣᱟᱜ ᱡᱟᱭᱜᱟ ᱴᱤᱠᱚᱴ ᱥᱚᱛᱚᱱᱛᱨᱚ ᱢᱮᱱᱟᱜᱼᱟ, ᱚᱸᱰᱮ ᱟᱠᱚ ᱯᱷᱚᱨᱮᱥᱴ ᱚᱯᱷᱤᱥ ᱠᱚ ᱵᱮᱱᱟᱣ ᱢᱮᱱᱛᱮ ᱚᱸᱰᱮ ᱞᱮ ᱢᱟᱱᱟ ᱠᱮᱫ ᱠᱚ ᱠᱷᱟᱱ ᱩᱱᱠᱩ ᱡᱟᱭᱦᱳᱠ ᱱᱚᱣᱟ ᱵᱚᱨᱚ ᱛᱮᱜᱮ ᱯᱟᱞᱮ ᱵᱟᱠᱚ ᱵᱮᱱᱟᱣ ᱞᱮᱫᱼᱟ᱾ ᱟᱹᱰᱤ ᱜᱟᱱ ᱠᱚ ᱫᱷᱚᱢᱚᱠ ᱠᱚ ᱮᱢᱟ ᱞᱮ ᱛᱟᱦᱮᱱᱚᱜ ᱡᱮ ᱯᱷᱳᱨᱥ ᱟᱹᱜᱩ ᱠᱟᱛᱮ ᱱᱚᱰᱮ ᱞᱮ ᱵᱮᱱᱟᱣᱟ ᱢᱮᱱᱛᱮ ᱦᱚᱸ, ᱢᱮᱱᱠᱷᱟᱱ ᱵᱮᱱᱟᱣ ᱠᱚᱯᱮ, ᱢᱮᱱᱠᱷᱟᱱ ᱵᱟᱠᱚ ᱵᱮᱱᱟᱣ ᱞᱮᱫᱼᱟ᱾ ᱱᱚᱰᱮ ᱵᱟᱫ ᱠᱟᱛᱮ ᱫᱚ ᱛᱟᱭᱚᱢ ᱫᱚ ᱞᱟᱭᱤᱱ ᱪᱮᱛᱟᱱ ᱨᱮ ᱟᱠᱚ ᱨᱤᱡᱟᱨᱵᱷ ᱮᱨᱤᱭᱟ ᱨᱮᱠᱚ ᱵᱮᱱᱟᱣᱮᱫ ᱛᱟᱦᱮᱸᱫ᱾ ᱢᱮᱱᱫᱚ ᱯᱮᱥᱟ ᱟᱹᱭᱤᱱ ᱡᱮ ᱯᱮᱥᱟ ᱠᱟᱹᱱᱩᱱ ᱡᱟᱦᱟᱸ ᱢᱮᱱᱟᱜ ᱟᱠᱟᱫᱟ, ᱡᱟᱦᱟᱸ ᱯᱷᱤᱯᱛᱷ ᱥᱤᱰᱩᱞ ᱮᱨᱤᱭᱟ ᱨᱮ ᱵᱟᱝᱠᱷᱟᱱ ᱡᱟᱦᱟᱸ ᱛᱤᱱᱟᱹᱜ ᱟᱹᱫᱤᱵᱟᱹᱥᱤ ᱠᱚᱠᱚ ᱛᱟᱦᱮᱱᱟ ᱡᱟᱦᱟᱸ ᱡᱟᱭᱜᱟ ᱠᱚᱨᱮ, ᱱᱚᱣᱟ ᱡᱟᱭᱜᱟ ᱨᱮ ᱥᱚᱨᱠᱟᱨ ᱥᱟᱞᱟᱜ ᱯᱮ ᱪᱮᱞᱮᱧᱡᱽ ᱮᱫᱟ? ᱠᱟᱛᱷᱟ ᱫᱚ ᱚᱱᱟᱜᱮ, ᱥᱚᱨᱠᱟᱨᱮ ᱢᱟᱱᱮ ᱢᱮᱱᱮᱫᱼᱟᱭ ᱱᱚᱣᱟ ᱫᱚ ᱟᱞᱮᱭᱟᱜ ᱠᱟᱱᱟ, ᱠᱤᱱᱛᱩ ᱥᱚᱝᱵᱤᱫᱷᱟᱱᱮ ᱢᱮᱱᱮᱫᱼᱟᱭ ᱯᱷᱤᱯᱛᱷ ᱥᱤᱰᱩᱞ ᱮᱨᱤᱭᱟ ᱨᱮᱫᱚ ᱵᱷᱟᱨᱚᱛ ᱥᱚᱨᱠᱟᱨᱟᱜ ᱠᱤ ᱳᱰᱤᱥᱟ ᱥᱚᱨᱠᱟᱨᱟᱜ ᱢᱤᱫ ᱤᱡ ᱡᱟᱸᱜᱟ ᱦᱚᱸ ᱵᱟᱹᱱᱩᱜᱼᱟ᱾ ᱟᱵᱚ ᱟᱹᱫᱤᱵᱟᱹᱥᱤ ᱫᱚ ᱵᱩᱨᱩ ᱫᱷᱟᱨᱮ ᱦᱚᱲ ᱢᱟ ᱵᱤᱥᱛᱤ, ᱢᱟᱱᱮ, ᱥᱤᱠᱠᱷᱤᱛ ᱠᱟᱹᱴᱤᱡ ᱠᱚᱢ ᱫᱷᱟᱨᱟ ᱜᱮᱭᱟ, ᱵᱟᱡᱟᱨ ᱨᱮᱱᱟᱜ ᱦᱚᱭ ᱦᱟᱣᱟ ᱠᱚ ᱩᱱᱟᱹᱜ ᱵᱟᱝ ᱵᱟᱡᱟᱜᱼᱟ᱾ ᱟᱵᱚ ᱫᱚ ᱵᱟᱵᱚ ᱵᱟᱲᱟᱭ ᱡᱚᱝ ᱠᱟᱱᱟ, ᱟᱵᱚ ᱫᱚ ᱡᱚᱛᱚ ᱵᱚ ᱢᱮᱱᱮᱜᱼᱟ ᱱᱚᱣᱟ ᱠᱚᱫᱚ ᱥᱚᱨᱠᱟᱨᱟᱜ ᱡᱟᱭᱜᱟ ᱠᱟᱱᱟ, ᱡᱟᱦᱟᱸ ᱵᱟᱵᱚᱱ ᱫᱚᱠᱷᱚᱞᱮᱜᱼᱟ ᱚᱱᱟ ᱫᱚ ᱥᱚᱨᱠᱟᱨᱟᱜ ᱡᱟᱭᱜᱟ ᱠᱟᱱᱟ᱾ ᱤᱠᱷᱟᱹᱱ ᱥᱚᱝᱵᱤᱫᱷᱟᱱ ᱫᱚᱭ ᱢᱮᱱᱮᱜᱼᱟ ᱚᱱᱟ ᱫᱚ ᱟᱹᱫᱤᱵᱟᱹᱥᱤ ᱠᱚᱣᱟᱜ ᱠᱟᱱᱟ᱾ ᱫᱚ ᱮᱴᱟᱜ ᱡᱟᱹᱛᱤ ᱠᱚ ᱡᱟᱦᱟᱱᱟᱜ, ᱡᱟᱦᱟᱸ ᱰᱤᱯᱟᱨᱴ ᱜᱮ, ᱯᱷᱚᱨᱮᱥᱴ ᱰᱤᱯᱟᱨᱴ ᱦᱩᱭᱮᱱ ᱠᱤ ᱮᱴᱟᱜ ᱡᱟᱹᱛᱤ, ᱩᱱᱠᱩ ᱫᱚᱠᱚ ᱵᱟᱲᱟᱭ ᱜᱮᱭᱟ ᱱᱚᱣᱟ ᱫᱚ ᱟᱞᱮᱭᱟᱜ ᱡᱟᱭᱜᱟ ᱫᱚ ᱵᱟᱝ ᱠᱟᱱᱟ᱾ ᱚᱱᱟ ᱛᱮᱜᱮ ᱱᱩᱠᱩ ᱫᱚᱠᱚ ᱵᱚᱛᱚᱨᱚᱜ ᱠᱟᱱᱟ, ᱟᱞᱮ ᱱᱟᱦᱟᱜ ᱚᱸᱰᱮ ᱱᱟᱥᱮᱱᱟᱜ ᱫᱟᱵᱟᱣ ᱞᱮ ᱮᱢᱟ ᱠᱚ ᱠᱟᱱ ᱠᱷᱟᱱ ᱩᱱᱠᱩ ᱫᱚᱠᱚ ᱯᱟᱹᱪᱷᱞᱟᱹᱜ ᱠᱟᱱᱟ ᱠᱚ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱛᱮᱦᱮᱧ ᱱᱚᱝᱠᱟ ᱜᱮᱵᱚᱱ ᱥᱮᱴᱮᱨ ᱞᱮᱱ ᱛᱟᱦᱮᱱᱟ ᱳᱰᱤᱥᱟ ᱯᱚᱱᱚᱛ ᱢᱚᱭᱩᱨᱵᱷᱚᱸᱡᱽ ᱨᱮᱱᱟᱜ ᱵᱟᱝᱨᱤᱯᱚᱥᱤ ᱵᱚᱱᱚᱛ ᱨᱮᱱᱟᱜ ᱢᱚᱲᱫᱟ ᱡᱤᱯᱤ ᱨᱮ᱾ ᱢᱚᱲᱫᱟ ᱡᱤᱯᱤ ᱨᱮ ᱱᱚᱰᱮ ᱡᱟᱦᱟᱸ ᱟᱹᱛᱩ ᱨᱮᱵᱚᱱ ᱥᱮᱴᱮᱨ ᱟᱠᱟᱱᱟ, ᱟᱞᱦᱟᱯᱟᱱᱤ ᱟᱹᱛᱩ ᱨᱮ ᱢᱤᱫ ᱯᱮᱥᱟ ᱜᱨᱟᱢ ᱥᱚᱵᱷᱟ ᱜᱚᱴᱷᱚᱱ ᱞᱮᱱᱟ, ᱡᱟᱦᱟᱸ ᱦᱤᱞᱳᱜ ᱠᱚ ᱢᱮᱱᱟ 10 ᱡᱩᱞᱟᱭ 2022 ᱨᱮ᱾ ᱮᱱᱠᱷᱟᱱ ᱛᱮᱦᱮᱧ ᱛᱮ 3 ᱥᱮᱨᱢᱟ ᱦᱩᱭᱩᱜ ᱠᱟᱱᱟ, ᱱᱚᱣᱟ ᱢᱟᱱᱟᱣ ᱵᱟᱛᱟᱣ ᱢᱮᱱᱟᱜ ᱟᱠᱟᱫᱟ᱾ ᱛᱮᱦᱮᱧ ᱥᱤᱫᱷᱟᱹ ᱵᱚᱱ ᱵᱟᱲᱟᱭᱟ ᱯᱮᱥᱟ ᱪᱮᱫᱟᱜ ᱠᱚ ᱵᱤᱫ ᱟᱠᱟᱫᱼᱟ, ᱪᱮᱫ ᱠᱷᱟᱹᱛᱤᱨ ᱠᱚ ᱵᱤᱫ ᱟᱠᱟᱫᱼᱟ᱾ ᱥᱤᱢᱞᱤᱯᱟᱞ ᱵᱩᱨᱩ ᱫᱷᱟᱨᱮ ᱨᱮ ᱵᱷᱤᱛᱤᱨ ᱨᱮ ᱯᱟᱲᱟᱜ ᱠᱟᱱᱟ ᱱᱚᱣᱟ ᱡᱟᱭᱜᱟ, ᱡᱟᱦᱟᱸ ᱨᱮᱵᱚᱱ ᱧᱮᱞᱟ ᱟᱹᱫᱤᱵᱟᱹᱥᱤ ᱠᱚ ᱢᱮᱠᱥᱤᱢᱟᱢ ᱵᱤᱨ ᱵᱩᱨᱩ ᱫᱷᱟᱨᱮ ᱨᱮᱠᱚ ᱛᱟᱦᱮᱱᱟ᱾ ᱱᱩᱠᱩ ᱠᱚᱣᱟᱜ ᱡᱟᱦᱟᱸ ᱯᱮᱥᱟ ᱟᱹᱭᱤᱱ ᱪᱮ ᱟᱹᱱ ᱟᱹᱨᱤ ᱡᱟᱦᱟᱸ ᱞᱮᱠᱟ ᱛᱮᱦᱮᱧ ᱱᱚᱣᱟ ᱯᱮᱥᱟ ᱫᱷᱤᱨᱤ ᱱᱚᱰᱮ ᱵᱚᱱ ᱧᱮᱞ ᱫᱟᱲᱮᱭᱟᱜ ᱠᱟᱱᱟ, ᱛᱮᱦᱮᱧ ᱟᱭᱳ ᱠᱚ ᱥᱟᱸᱜᱮ ᱫᱷᱟᱨᱟ ᱛᱤᱨᱞᱟᱹ ᱦᱚᱯᱚᱱ ᱠᱚ ᱢᱮᱱᱟᱜ ᱠᱚᱣᱟ, ᱥᱟᱶᱛᱮ ᱛᱮᱦᱮᱧ ᱡᱟᱦᱟᱸ ᱯᱮᱥᱟ ᱜᱨᱟᱢ ᱥᱚᱵᱷᱟ ᱠᱚᱢᱤᱴᱤ ᱨᱤᱱᱤᱡ ᱟᱹᱜᱩᱣᱟᱹᱱ ᱜᱚᱢᱠᱮ ᱢᱮᱱᱫᱚ ᱥᱮᱠᱨᱮᱴᱟᱨᱤ ᱜᱚᱢᱠᱮ ᱛᱟᱹᱠᱤᱱ ᱥᱤᱫᱷᱟᱹ ᱵᱚᱱ ᱨᱚᱯᱚᱲᱟ᱾ ᱚᱸᱰᱮ ᱫᱷᱤᱨᱤ ᱱᱟᱥᱮᱱᱟᱜ ᱧᱮᱞ ᱧᱚᱜ ᱦᱚᱪᱚᱭ ᱢᱮᱱᱟᱜᱼᱟ, ᱢᱮᱱᱟᱜᱼᱟ, ᱢᱮᱱᱟᱜᱼᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ᱾ ᱟᱹᱞᱤᱧ ᱧᱩᱛᱩᱢ ᱦᱩᱭᱩᱜ ᱠᱟᱱᱟ ᱯᱤᱛᱟᱢᱵᱚᱨ ᱢᱟᱱᱰᱤ᱾ ᱱᱚᱣᱟ ᱯᱮᱥᱟ ᱜᱨᱟᱢ ᱠᱚᱢᱤᱴᱤ, ᱯᱮᱥᱟ ᱜᱨᱟᱢ ᱥᱚᱵᱷᱟ ᱨᱤᱱᱤᱡ ᱥᱮᱠᱨᱮᱴᱟᱨᱤ ᱠᱟᱱᱟᱞᱤᱧ, ᱟᱞᱦᱟᱯᱟᱱᱤ ᱯᱮᱥᱟ ᱜᱨᱟᱢ ᱥᱚᱵᱷᱟ᱾ ᱜᱚᱢᱠᱮ, ᱪᱮᱫ ᱞᱮᱠᱟᱱᱟᱜ ᱟᱱᱟᱴ ᱯᱟᱲᱟᱣᱱᱟ ᱥᱮ ᱪᱮᱫ ᱞᱮᱠᱟᱱᱟᱜ ᱞᱟᱹᱠᱛᱤ ᱯᱟᱲᱟᱣᱱᱟ ᱛᱮᱦᱮᱧ ᱯᱮᱥᱟ ᱫᱷᱤᱨᱤ ᱵᱚᱱ ᱵᱤᱫ ᱠᱮᱜᱼᱟ? ᱟᱱᱟᱴ ᱱᱚᱝᱠᱟ ᱯᱟᱲᱟᱣᱮᱱᱟ, ᱟᱞᱮ ᱡᱟᱦᱟᱸ ᱜᱮ ᱱᱚᱣᱟ ᱵᱩᱨᱩ ᱫᱷᱟᱨᱮ ᱛᱮ ᱡᱟᱦᱟᱸ ᱜᱮ ᱟᱹᱛᱩ ᱛᱟᱦᱮᱸᱭᱮᱱᱟ, ᱟᱴᱴᱤ ᱟᱹᱛᱩ ᱛᱟᱦᱮᱸᱭᱮᱱᱟ, ᱚᱱᱟ ᱵᱷᱤᱛᱨᱤ ᱨᱮ ᱟᱞᱮ ᱠᱚ ᱱᱳᱴᱤᱥ ᱠᱮᱫ ᱞᱮᱭᱟ ᱡᱮ ᱟᱯᱮ ᱱᱚᱣᱟ ᱢᱟᱱᱮ ᱞᱟᱜᱟ ᱯᱮ, ᱱᱚᱣᱟ ᱫᱚ ᱥᱤᱢᱞᱤᱯᱟᱲ ᱚᱵᱷᱚᱭᱟᱨᱚᱱᱱᱚ ᱵᱚ ᱵᱮᱱᱟᱣᱟ᱾ ᱱᱚᱰᱮ ᱫᱚ ᱵᱤᱨ ᱡᱚᱱᱛᱩ ᱟᱨ ᱠᱩᱞ ᱵᱟᱱᱟ ᱠᱚ ᱟᱹᱥᱩᱞ ᱠᱚᱣᱟ ᱢᱮᱱᱛᱮ ᱥᱚᱨᱠᱟᱨ ᱴᱷᱮᱱ ᱠᱷᱚᱱ ᱱᱳᱴᱤᱥ ᱦᱮᱡ ᱮᱱᱟ᱾ ᱛᱚ ᱚᱱᱟ ᱵᱟᱫᱽ ᱨᱮ ᱟᱞᱮ ᱪᱮᱫ ᱞᱮ ᱪᱤᱠᱟ ᱠᱮᱜᱼᱟ? ᱟᱪᱪᱷᱟ, ᱪᱮᱫ ᱩᱯᱟᱹᱭ ᱦᱚᱸ ᱵᱟᱞᱮ ᱧᱟᱢ ᱫᱟᱲᱮᱭᱟᱫᱟ᱾ ᱡᱟᱦᱳ, ᱟᱫᱚ ᱯᱟᱱᱰᱩᱨᱟᱢ ᱜᱚᱢᱠᱮ ᱥᱟᱞᱟᱜ ᱚᱱᱠᱟ ᱥᱟᱹᱜᱟᱹᱭ ᱛᱟᱦᱮᱸᱭᱮᱱᱟ, ᱱᱚᱰᱮ ᱡᱚᱠᱷᱚᱱ ᱦᱮᱡ ᱵᱟᱲᱟᱜ ᱛᱟᱦᱮᱸᱫ, ᱚᱱᱠᱟ ᱥᱟᱹᱜᱟᱹᱭ ᱛᱟᱦᱮᱸᱭᱮᱱ ᱛᱮ ᱯᱟᱱᱰᱩᱨᱟᱢ ᱦᱮᱢᱵᱨᱚᱢ ᱛᱤᱠᱤᱱ ᱥᱟᱞᱟᱜ 2022 10/7 ᱨᱮ ᱱᱚᱰᱮ ᱱᱚᱣᱟ ᱯᱮᱥᱟ ᱫᱷᱤᱨᱤ ᱵᱤᱫ ᱮᱱᱟ᱾ ᱛᱚ ᱯᱮᱥᱟ ᱫᱷᱤᱨᱤ ᱵᱤᱫ ᱠᱟᱛᱮ ᱡᱟᱦᱳ, ᱱᱚᱣᱟ ᱡᱟᱦᱟᱸ ᱠᱚ ᱞᱟᱜᱟ ᱠᱚ ᱢᱮᱱ ᱞᱮᱜᱼᱟ, ᱚᱱᱟ ᱠᱚ ᱦᱚᱸ ᱚᱱᱟ ᱯᱮᱥᱟ ᱵᱟᱝ ᱠᱚ ᱞᱟᱜᱟ ᱟᱠᱟᱫ ᱯᱮᱭᱟ? ᱵᱟᱠᱚ ᱞᱟᱜᱟ ᱟᱠᱟᱫ ᱞᱮ᱾ ᱯᱮᱥᱟ ᱮᱠᱴ ᱤᱫᱤ ᱠᱟᱛᱮ ᱡᱟᱦᱟᱱᱟᱜ 284 ᱫᱷᱟᱨᱟ ᱤᱫᱤ ᱠᱟᱛᱮ ᱞᱟᱹᱭᱟᱫ ᱞᱮᱭᱟ ᱠᱤᱱ, ᱚᱱᱟ ᱤᱫᱤ ᱠᱟᱛᱮ ᱟᱞᱮ ᱟᱹᱰᱤ ᱜᱟᱱ ᱞᱮ ᱩᱯᱠᱟᱹᱨ ᱠᱟᱱᱟ᱾ ᱥᱟᱶᱛᱮ ᱪᱟᱹᱨᱰᱤ ᱯᱟᱦᱟᱲᱤ ᱨᱮ ᱢᱤᱫᱴᱟᱝ ᱚᱱᱟ ᱤᱭᱟᱹ ᱦᱩᱭᱩᱜ, ᱚᱢᱨᱩᱛ ᱥᱚᱨᱳᱵᱚᱨ ᱚᱱᱟ ᱦᱩᱭᱩᱜ ᱠᱟᱱ ᱛᱟᱦᱮᱸᱫ, ᱚᱱᱟ ᱦᱚᱸ ᱡᱟᱦᱳ ᱯᱮᱥᱟ, ᱢᱟᱱᱮ ᱟᱞᱦᱟᱯᱟᱱᱤ ᱯᱮᱥᱟ ᱜᱨᱟᱢ ᱥᱚᱵᱷᱟ ᱫᱟᱨᱟᱭ ᱛᱮ ᱚᱱᱟ ᱦᱚᱸ ᱥᱚᱢᱟᱫᱷᱟᱱ ᱟᱠᱟᱱᱟ᱾ ᱛᱚ ᱚᱱᱟ ᱥᱟᱶᱛᱮ ᱟᱨᱦᱚᱸ ᱱᱩᱠᱩ ᱯᱷᱚᱨᱮᱥᱴ ᱜᱟᱨᱰ ᱵᱟᱞᱟ, ᱩᱱᱠᱩ ᱯᱷᱚᱨᱮᱥᱴ ᱰᱤᱯᱟᱨᱴᱢᱮᱱᱴ, ᱩᱱᱠᱩ ᱦᱚᱸ ᱚᱱᱟ ᱢᱟᱱᱮ ᱥᱚᱨᱠᱟᱨᱤ ᱡᱟᱭᱜᱟ ᱟᱠᱚ ᱠᱚ ᱢᱮᱱᱮᱫᱼᱟ, ᱠᱤᱱᱛᱩ ᱚᱱᱟ ᱥᱚᱨᱠᱟᱨᱤ ᱡᱟᱭᱜᱟ ᱨᱮ ᱚᱲᱟᱜ ᱠᱚ ᱵᱮᱱᱟᱣᱟ ᱢᱮᱱᱛᱮ ᱚᱱᱟ ᱚᱲᱟᱜ ᱦᱚᱸ ᱵᱟᱞᱮ ᱵᱮᱱᱟᱣ ᱦᱚᱪᱚ ᱠᱚᱣᱟ᱾ ᱡᱮᱦᱮᱛᱩ ᱞᱮ ᱢᱮᱛᱟᱫ ᱠᱚᱣᱟ ᱱᱚᱣᱟ ᱫᱚ ᱥᱚᱨᱠᱟᱨᱤᱭᱟᱜ ᱫᱚ ᱵᱟᱹᱱᱩᱜᱼᱟ ᱱᱚᱰᱮ ᱫᱚ ᱟᱯᱮᱭᱟᱜ ᱡᱟᱭᱜᱟ ᱫᱚ, ᱱᱚᱣᱟ ᱫᱚ ᱠᱷᱟᱹᱞᱤ ᱟᱹᱫᱤᱵᱟᱹᱥᱤ ᱦᱚᱲ ᱥᱮᱫᱟᱭ ᱦᱟᱯᱲᱟᱢ ᱠᱚᱠᱚ ᱢᱟᱜ ᱴᱟᱺᱰᱤ ᱟᱠᱟᱫᱼᱟ, ᱚᱱᱟ ᱠᱷᱟᱹᱛᱤᱨ ᱛᱮ ᱱᱚᱣᱟ ᱫᱤᱥᱚᱢ ᱫᱚ ᱟᱞᱮᱭᱟᱜ ᱜᱮ, ᱟᱯᱮᱭᱟᱜ ᱫᱚ ᱱᱚᱰᱮ ᱫᱚ 1 ᱤᱧᱪᱤ ᱡᱟᱭᱜᱟ ᱦᱚᱸ ᱵᱟᱹᱱᱩᱜᱼᱟ᱾ ᱜᱚᱢᱠᱮ, ᱛᱮᱦᱮᱧ ᱪᱮᱫᱟᱜ ᱱᱟᱦᱟᱜ ᱯᱮᱥᱟ ᱜᱨᱟᱢ ᱠᱚᱢᱤᱴᱤ ᱠᱷᱚᱱ ᱯᱟᱦᱴᱟ ᱥᱮᱱ ᱠᱷᱚᱱ ᱵᱟᱝᱠᱷᱟᱱ ᱛᱮᱦᱮᱧ ᱟᱯᱮ ᱱᱚᱣᱟ ᱟᱦᱞᱟ ᱯᱟᱹᱲᱤ ᱨᱮ ᱯᱮᱥᱟ ᱫᱷᱤᱨᱤ ᱵᱤᱨ, ᱱᱚᱣᱟ ᱨᱮᱱᱟᱝ ᱛᱤᱥ ᱯᱮ ᱵᱤᱫ ᱠᱮᱜᱼᱟ ᱟᱨ ᱪᱮᱫ ᱠᱷᱟᱹᱛᱤᱨ, ᱢᱟᱱᱮ ᱪᱮᱫᱟᱜ ᱱᱟᱦᱟᱜ ᱱᱚᱝᱠᱟᱱᱟᱜ ᱡᱟᱠ ᱡᱚᱢᱚᱠ ᱥᱟᱞ ᱯᱤᱪᱷᱤ ᱢᱟᱱᱟᱣ ᱪᱮᱫᱟᱜ ᱱᱟᱦᱟᱜ ᱱᱚᱝᱠᱟᱱᱟᱜ ᱫᱚᱦᱚᱜ ᱠᱟᱱᱟ? ᱥᱟᱞ ᱯᱤᱪᱷᱤ ᱢᱟᱱᱟᱣ ᱨᱮᱭᱟᱜ ᱫᱚᱦᱚᱜ ᱠᱟᱱᱟ, ᱡᱮᱦᱮᱛᱩ ᱯᱮᱥᱟ ᱜᱨᱟᱢ ᱥᱚᱵᱷᱟ ᱵᱮᱱᱟᱣ ᱮᱱᱟ 2022 ᱢᱟᱥᱤᱭᱟ 10 ᱡᱩᱞᱟᱭ ᱨᱮ, ᱮᱱᱠᱷᱟᱱ ᱱᱚᱣᱟ ᱨᱮᱭᱟᱜ ᱡᱟᱱᱟᱢ ᱢᱟᱦᱟ ᱦᱤᱥᱟᱹᱵ ᱞᱮᱠᱟᱛᱮ ᱢᱟᱱᱟᱣ ᱵᱟᱛᱟᱣ ᱠᱟᱱᱟ᱾ ᱚᱱᱟᱛᱮ ᱢᱟᱱᱮ ᱛᱤᱨᱞᱟᱹ ᱠᱚ ᱟᱨ ᱡᱚᱛᱚ ᱜᱮ ᱦᱮᱡ ᱠᱟᱛᱮ ᱮᱱᱮᱡ ᱥᱮᱨᱮᱧ ᱢᱟᱫᱽᱫᱷᱚᱢ ᱛᱮ ᱱᱟᱪᱚ ᱟᱵᱚᱣᱟᱜ ᱥᱟᱝᱥᱠᱨᱤᱛᱤᱠ ᱠᱟᱨᱡᱚᱠᱨᱚᱢ ᱡᱟᱦᱟᱸ ᱞᱮᱠᱟ ᱵᱚᱱ ᱢᱮᱱᱟ, ᱮᱱᱮᱡ ᱥᱮᱨᱮᱧ ᱢᱟᱫᱽᱫᱷᱚᱢ ᱛᱮ ᱱᱚᱣᱟ ᱫᱚ ᱠᱚᱨᱟᱜ ᱠᱟᱱᱟ᱾ ᱯᱟᱹᱲᱤ ᱠᱷᱚᱱ ᱢᱮᱱᱫᱚ ᱯᱮᱥᱟ ᱜᱨᱟᱢ ᱠᱳᱚᱨᱰᱤᱱᱮᱥᱚᱱ ᱠᱚᱢᱤᱴᱤ ᱯᱟᱦᱴᱟ ᱥᱮᱱ ᱠᱷᱚᱱ ᱡᱟᱦᱟᱸ ᱢᱤᱫ ᱯᱮᱥᱟ ᱫᱷᱤᱨᱤ ᱠᱚ ᱵᱤᱫ ᱟᱠᱟᱫᱼᱟ ᱟᱦᱞᱟ ᱯᱟᱹᱲᱤ ᱨᱮ, ᱥᱤᱫᱷᱟᱹ ᱛᱤᱨᱞᱟᱹ ᱪᱮ ᱛᱮᱦᱮᱧ ᱱᱚᱰᱮ ᱵᱟᱵᱟ ᱠᱚ ᱵᱚᱱ ᱧᱮᱞᱮᱫ ᱠᱚ ᱛᱟᱦᱮᱱ, ᱛᱮᱦᱮᱧ ᱡᱟᱦᱟᱸ ᱞᱮᱠᱟ ᱛᱮᱦᱮᱧ ᱯᱮᱥᱟ ᱡᱟᱦᱟᱸ ᱦᱤᱞᱳᱜ ᱠᱚ ᱵᱤᱫ ᱟᱠᱟᱫ ᱚᱱᱟ ᱫᱤᱱ ᱛᱮᱦᱮᱧ ᱠᱚ ᱢᱟᱱᱟᱣᱮᱫ ᱛᱟᱦᱮᱱ᱾ ᱟᱨ ᱛᱮᱦᱮᱧ ᱡᱟᱠ ᱡᱚᱢᱚᱠ ᱛᱮᱦᱮᱧ ᱵᱟᱡᱽ ᱵᱟᱡᱽᱱᱟ ᱟᱛᱮ ᱱᱚᱰᱮ ᱵᱚᱸᱜᱟ ᱵᱩᱨᱩ ᱥᱟᱞᱟᱜ ᱛᱮ ᱱᱚᱰᱮ ᱠᱚ ᱢᱟᱱᱟᱣ ᱵᱟᱛᱟᱣᱮᱫᱼᱟ᱾ ᱡᱟᱦᱟᱸ ᱨᱮ ᱥᱤᱢᱲᱤᱯᱟᱲ ᱱᱚᱣᱟ ᱫᱚ ᱢᱤᱫ ᱠᱚᱨ ᱮᱨᱤᱭᱟ ᱠᱟᱱᱟ᱾ ᱥᱤᱢᱲᱤᱯᱟᱲ ᱡᱟᱯᱟᱜ ᱡᱟᱯᱟᱜ ᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱠᱚᱣᱟ, ᱥᱩᱨ ᱫᱤᱱ ᱨᱮ ᱥᱚᱨᱠᱟᱨᱟᱜ ᱱᱚᱝᱠᱟᱱᱟᱜ ᱪᱤᱴᱷᱤ ᱧᱮᱞ ᱟᱠᱟᱱᱟ, ᱟᱭᱢᱟ ᱡᱟᱭᱜᱟ ᱠᱷᱚᱱ ᱟᱹᱫᱤᱵᱟᱹᱥᱤ ᱠᱚ ᱞᱟᱜᱟ ᱪᱮ ᱚᱸᱰᱮ ᱠᱷᱚᱱ ᱵᱤᱛᱟᱲᱤᱛᱚ ᱠᱚ ᱞᱟᱹᱜᱤᱫ ᱛᱮ ᱱᱚᱝᱠᱟᱱᱟᱜ ᱪᱤᱴᱷᱤ ᱢᱤᱫ ᱵᱟᱨ ᱟᱭᱢᱟ ᱡᱟᱭᱜᱟ ᱨᱮ ᱱᱳᱴᱤᱥ ᱦᱮᱡ ᱟᱠᱟᱱᱟ᱾ ᱛᱮᱦᱮᱧ ᱯᱮᱥᱟ ᱤᱫᱤ ᱠᱟᱛᱮᱫ ᱟᱭᱢᱟ ᱦᱚᱲ ᱥᱟᱱᱟᱢ ᱱᱟᱥᱮ ᱪᱷᱚᱲᱮ ᱠᱚ ᱵᱟᱲᱟᱭ ᱨᱮᱦᱚᱸ ᱥᱟᱹᱨᱤ, ᱛᱮᱦᱮᱧ ᱯᱮᱥᱟ ᱠᱟᱹᱱᱩᱱ ᱤᱫᱤ ᱠᱟᱛᱮᱫ ᱟᱭᱢᱟ ᱟᱹᱫᱤᱵᱟᱹᱥᱤ ᱠᱚ ᱱᱚᱰᱮ ᱠᱷᱚᱱ ᱠᱚ ᱨᱩᱠᱷᱤᱭᱟᱹᱜ ᱠᱟᱱᱟ ᱪᱮ ᱯᱮᱥᱟ ᱧᱮᱞᱛᱮ ᱛᱮᱦᱮᱧ ᱥᱚᱨᱠᱟᱨ ᱱᱟᱥᱮ ᱢᱚᱱᱮ ᱡᱤᱣᱤ ᱨᱮ ᱵᱚᱛᱚᱨ ᱦᱮᱡ ᱟᱠᱟᱫᱮᱭᱟ᱾ ᱯᱮᱥᱟ ᱠᱟᱹᱱᱩᱱ ᱤᱢᱯᱞᱤᱢᱮᱱᱴᱮᱥᱚᱱ ᱞᱟᱹᱜᱤᱫ ᱥᱚᱨᱠᱟᱨ ᱯᱟᱦᱴᱟ ᱥᱮᱱ ᱠᱷᱚᱱ ᱠᱟᱹᱢᱤ ᱞᱟᱲᱟ ᱵᱟᱝ ᱥᱟᱵ ᱨᱟᱠᱟᱵ ᱟᱠᱟᱱ ᱨᱮᱦᱚᱸ ᱥᱟᱹᱨᱤ, ᱟᱭᱢᱟ ᱫᱤᱱ ᱠᱷᱚᱱ ᱯᱮᱥᱟ ᱥᱚᱝᱜᱚᱴᱷᱚᱱ ᱱᱚᱣᱟ ᱨᱮᱱᱟᱜ ᱫᱟᱹᱵᱤ ᱟᱹᱜᱩ ᱟᱠᱟᱫᱟᱭ᱾ ᱟᱜᱟᱢ ᱫᱟᱨᱟᱢ ᱫᱤᱱ ᱨᱮ ᱯᱮᱥᱟ ᱛᱤᱱᱟᱹᱜ ᱞᱟᱜᱮ ᱠᱟᱨᱡᱚᱠᱟᱨᱤᱭᱟᱭ, ᱥᱚᱨᱠᱟᱨᱟᱜ ᱠᱟᱹᱢᱤ ᱦᱚᱨᱟ ᱛᱟᱹᱱᱟᱜ ᱨᱮ ᱛᱟᱦᱮᱸ ᱠᱟᱱᱟᱭ ᱯᱮᱥᱟ ᱠᱚᱢᱤᱴᱤ᱾ ᱚᱱᱠᱟᱜᱮ ᱛᱮᱦᱮᱧ ᱵᱚᱱ ᱧᱮᱞᱮᱫ ᱛᱟᱦᱮᱱᱟ ᱯᱟᱹᱱᱰᱩᱨᱟᱢ ᱜᱚᱢᱠᱮ ᱛᱟᱹᱠᱤᱱᱟᱜ ᱟᱹᱭᱩᱨ ᱛᱮ ᱡᱟᱦᱟᱸ ᱟᱦᱞᱟᱯᱟᱹᱲᱤ ᱨᱮ ᱢᱤᱫ ᱜᱚᱱᱚᱴᱷᱚᱱ ᱪᱮ ᱛᱮᱦᱮᱧ ᱱᱚᱰᱮ ᱟᱹᱫᱤᱵᱟᱹᱥᱤ ᱠᱚ ᱞᱟᱹᱜᱤᱫ ᱵᱟᱧᱪᱟᱣ ᱨᱟᱠᱷᱟ ᱫᱚᱦᱚ ᱠᱚ ᱞᱟᱹᱜᱤᱫ ᱛᱮᱦᱮᱧ ᱠᱤᱱ ᱫᱤᱥ ᱦᱩᱫᱤᱥ ᱪᱮ ᱛᱮᱦᱮᱧ ᱟᱹᱠᱤᱱ ᱛᱤᱸᱜᱩ ᱠᱤᱱ ᱠᱮᱴᱮᱡ ᱟᱠᱟᱱᱟ᱾